ᱤᱧᱟᱹᱜ ᱟᱨ ᱢᱤᱫᱴᱟᱝ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱞᱮ ᱞᱮ ᱥᱚᱨᱦᱟᱭᱚᱜ ᱞᱟᱹᱜᱤᱫᱼᱟ 26 ᱛᱟᱹᱨᱤᱠᱷ ᱠᱩᱱᱟᱹᱢᱤ ᱨᱮ᱾ ᱟᱨ ᱠᱟᱨᱚᱱ ᱫᱚ ᱦᱩᱭᱩᱜ ᱠᱟᱱᱟ, ᱫᱤᱥᱚᱢ ᱠᱚᱨᱮ ᱠᱷᱚᱱ ᱵᱟᱠᱚ ᱨᱩᱣᱟᱹᱲ ᱞᱮᱱᱠᱷᱟᱱ ᱛᱚ ᱱᱚᱰᱮ ᱫᱚ ᱥᱚᱨᱦᱟᱭᱚᱜ ᱫᱚ ᱵᱟᱝ ᱜᱟᱱᱚᱜᱼᱟ᱾ ᱫᱤᱥᱚᱢ ᱠᱷᱚᱱ ᱠᱚ ᱨᱩᱣᱟᱹᱲ ᱦᱤᱡᱩᱜᱼᱟ ᱡᱚᱛᱚ ᱠᱚ, ᱟᱨ ᱛᱟᱨᱯᱚᱨᱮ ᱱᱚᱰᱮ ᱫᱚ ᱥᱚᱨᱦᱟᱭ ᱦᱩᱭᱩᱜᱼᱟ᱾ ᱟᱫᱚ ᱚᱱᱟᱛᱮ 26 ᱛᱟᱹᱨᱤᱠᱷ ᱞᱮ ᱱᱮᱰᱟ ᱟᱠᱟᱜᱼᱟ ᱱᱚᱰᱮᱱᱟᱜ ᱥᱚᱨᱦᱟᱭ ᱫᱚ᱾ ᱟᱨ ᱡᱚᱛᱚ ᱠᱚᱜᱮ ᱦᱤᱡᱩᱜ ᱛᱟᱵᱚᱱ ᱯᱮ, ᱡᱟᱦᱟᱸᱭ ᱠᱚ ᱱᱟᱦᱟᱜ ᱯᱮ ᱱᱚᱣᱟ ᱵᱷᱤᱰᱤᱭᱳ ᱯᱮ ᱧᱮᱞ ᱛᱟᱵᱚᱱᱟ, ᱡᱚᱛᱚ ᱠᱚᱜᱮ ᱦᱤᱡᱩᱜ ᱫᱚᱞᱮ ᱱᱮᱣᱛᱟᱭᱮᱫ ᱯᱮᱭᱟ᱾ ᱟᱨ ᱡᱚᱛᱚ ᱠᱚᱛᱮ ᱜᱮᱵᱚ ᱥᱚᱨᱦᱟᱭᱚᱜᱼᱟ ᱫᱤᱥᱚᱢ᱾ ᱡᱚᱛᱚ ᱦᱚᱲ ᱜᱮ ᱦᱤᱡᱩᱜ ᱛᱟᱵᱚᱱ ᱯᱮ, ᱡᱟᱦᱟᱸᱭ ᱵᱷᱤᱰᱤᱭᱳ ᱯᱮ ᱧᱮᱞᱮᱫᱼᱟ ᱩᱱᱠᱩ ᱦᱚᱸ ᱦᱤᱡᱩᱜ ᱯᱮ, ᱡᱟᱦᱟᱸᱭ ᱵᱟᱯᱮ ᱧᱮᱞᱮᱫᱼᱟ ᱩᱱᱠᱩ ᱦᱚᱸ ᱦᱤᱡᱩᱜ ᱛᱟᱵᱚᱱ ᱯᱮ᱾ ᱡᱚᱛᱚ ᱦᱚᱲ ᱞᱟᱹᱜᱤᱫ ᱱᱚᱣᱟ ᱱᱮᱣᱛᱟ ᱛᱟᱦᱮᱸᱭᱮᱱ ᱛᱟᱵᱚᱱᱟ, ᱡᱚᱛᱚ ᱦᱚᱲ ᱞᱟᱹᱜᱤᱫ ᱱᱚᱣᱟ ᱥᱚᱨᱦᱟᱭ ᱫᱚ ᱠᱟᱱᱟ᱾ ᱯᱮᱲᱟ ᱠᱚ ᱵᱚᱸᱜᱟ ᱵᱩᱨᱩ ᱠᱚ ᱟᱸᱥ ᱠᱚᱜ ᱛᱟᱵᱚᱱᱟ ᱠᱚ, ᱩᱱᱠᱩ ᱵᱟᱠᱷᱨᱟ ᱠᱟᱹᱴᱤᱡ ᱫᱟᱜ ᱠᱚᱫᱚ ᱛᱮᱭᱟᱨ ᱜᱮ ᱦᱩᱭᱩᱜᱼᱟ᱾ ᱟᱫᱚ ᱚᱱᱟᱜᱮ ᱛᱮᱦᱮᱧ ᱫᱚ ᱦᱟᱺᱰᱤ ᱦᱟᱹᱨ ᱞᱟᱹᱜᱤᱫᱼᱟ᱾ ᱟᱨ ᱱᱚᱜᱼᱚᱭ ᱦᱟᱺᱰᱤ ᱦᱟᱹᱨ ᱞᱟᱹᱜᱤᱫ ᱱᱚᱣᱟ ᱪᱟᱣᱞᱮᱧ ᱟᱹᱨᱩᱵ ᱦᱟᱣᱮᱫ ᱟᱠᱟᱜᱼᱟ᱾ ᱟᱹᱨᱩᱵ ᱯᱷᱟᱨᱪᱟ ᱠᱟᱛᱮ ᱫᱟᱜ ᱤᱧ ᱦᱤᱡᱨᱟᱹ ᱦᱟᱣᱮᱫ ᱟᱠᱟᱜᱼᱟ᱾ ᱦᱟᱣᱮᱫ ᱛᱮᱫ ᱜᱮ ᱦᱟᱣᱮᱫ ᱟᱠᱟᱱᱟ, ᱨᱚᱦᱚᱲ ᱫᱚ ᱵᱟᱝ ᱨᱚᱦᱚᱲ ᱟᱠᱟᱱᱟ᱾ ᱟᱫᱚ ᱦᱟᱣᱮᱫ ᱧᱚᱜ ᱞᱮᱱᱠᱷᱟᱱ ᱫᱚ ᱞᱚᱜᱚᱱ ᱧᱚᱜ ᱟᱸᱫᱟᱜᱚᱜᱼᱟ, ᱱᱟᱥᱮ ᱫᱷᱟᱨᱟᱧ ᱟᱸᱫᱟᱜ ᱧᱚᱜᱟᱜ ᱞᱟᱹᱜᱤᱫᱼᱟ᱾ ᱟᱨ ᱵᱚᱸᱜᱟ ᱦᱟᱺᱰᱤ ᱠᱷᱟᱱ ᱫᱚ ᱵᱟᱞᱮ ᱟᱸᱫᱟᱜ ᱜᱮᱭᱟ, ᱟᱸᱫᱟᱜ ᱫᱚ ᱮᱢᱱᱤ ᱛᱮᱜᱮ ᱞᱮ ᱦᱟᱹᱨᱟ᱾ ᱟᱫᱚ ᱱᱚᱰᱮ ᱦᱚᱸ ᱪᱚᱰᱚᱨ ᱫᱚ ᱦᱟᱸᱜ ᱪᱚᱰᱚᱨ ᱦᱩᱭᱩᱜ ᱜᱮᱭᱟ᱾ ᱟᱫᱚ ᱱᱚᱣᱟ ᱫᱚ ᱪᱚᱰᱚᱨ ᱦᱩᱭᱩᱜᱼᱟ, ᱦᱟᱯᱲᱟᱢ ᱠᱚ ᱪᱚᱰᱟᱜ ᱧᱚᱜᱟᱹᱧ᱾ ᱟᱨ ᱱᱚᱜᱼᱚᱭ ᱱᱚᱰᱮ ᱨᱟᱹᱱᱩᱧ ᱛᱟᱥᱮ ᱟᱠᱟᱜᱼᱟ᱾ ᱚᱱᱟ ᱨᱟᱹᱱᱩᱧ ᱛᱟᱥᱮ ᱟᱠᱟᱜᱼᱟ᱾ ᱟᱫᱚ ᱯᱩᱱ ᱠᱚᱲᱟ ᱜᱮ ᱪᱟᱣᱞᱮ ᱨᱮᱱᱟᱜ ᱤᱧ ᱦᱟᱹᱨᱮᱜᱼᱟ, ᱤᱱᱟᱹ ᱛᱮᱜᱮ ᱱᱟᱦᱟᱜ ᱵᱚ ᱦᱩᱭᱩᱜᱼᱟ᱾ ᱟᱨ ᱱᱚᱰᱮ ᱛᱚ ᱩᱱᱟᱹᱜ ᱢᱟᱨᱟᱝ ᱦᱟᱥᱟ ᱴᱩᱠᱩᱡ ᱫᱚ ᱵᱟᱹᱱᱩᱜ ᱟᱠᱟᱫ ᱛᱤᱧᱟᱹ᱾ ᱟᱫᱚ ᱟᱹᱜᱩ ᱞᱮᱠᱷᱟᱱ ᱫᱚ ᱦᱩᱱᱟᱹᱝ ᱦᱩᱭ ᱠᱚᱜ ᱜᱮᱭᱟ᱾ ᱟᱫᱚ ᱦᱟᱥᱟ ᱴᱩᱠᱩᱡ ᱫᱚ ᱵᱟᱹᱱᱩᱜ ᱛᱤᱧᱟᱹ, ᱚᱱᱟ ᱰᱮᱠᱪᱤ ᱴᱩᱠᱩᱡ ᱜᱮ᱾ ᱱᱚᱣᱟᱴᱟᱜ ᱨᱤᱧ ᱦᱟᱹᱨ ᱞᱟᱹᱜᱤᱫᱼᱟ᱾ ᱟᱨ ᱡᱟᱭᱜᱟ ᱠᱚᱢᱟ ᱵᱟᱹᱱᱩᱜ ᱟᱱᱟ ᱱᱚᱰᱮ, ᱛᱚᱵᱮ ᱵᱩᱡᱮᱫ ᱜᱮᱭᱟ᱾ ᱱᱚᱜᱼᱚ ᱱᱚᱝᱠᱟ, ᱱᱚᱜᱼᱚ ᱱᱚᱣᱟ ᱰᱮᱠᱪᱤ ᱴᱩᱠᱩᱡ ᱨᱮᱜᱮ ᱱᱟᱦᱟᱜ ᱤᱧ ᱦᱟᱹᱨ ᱞᱟᱹᱜᱤᱫᱼᱟ ᱦᱟᱺᱰᱤ ᱫᱚ᱾ ᱱᱚᱣᱟ ᱨᱮ ᱱᱤᱱᱟᱹᱜ ᱪᱟᱣᱞᱮ ᱜᱮ ᱱᱚᱣᱟ ᱫᱚ ᱥᱟᱦᱚᱵᱚᱜᱼᱟ, ᱚᱱᱟᱛᱮ ᱱᱤᱱᱟᱹᱜ ᱪᱟᱣᱞᱮ ᱨᱮᱱᱟᱜ ᱜᱤᱧ ᱦᱟᱹᱨᱮᱜᱼᱟ᱾ ᱱᱤᱛᱚᱜ ᱫᱚ ᱟᱨ ᱵᱚ ᱧᱮᱞᱟ ᱱᱟᱦᱟᱜ, ᱱᱟᱥᱮ ᱫᱷᱟᱨᱟᱧ ᱟᱸᱫᱟᱜ ᱧᱚᱜᱟ᱾ ᱟᱨ ᱱᱚᱜᱼᱚ ᱱᱚᱣᱟ ᱠᱚᱲᱦᱟ ᱨᱤᱧ ᱟᱸᱫᱟᱜᱟ ᱱᱟᱦᱟᱜ᱾ ᱚᱱᱟ ᱫᱚ ᱨᱚᱦᱚᱲ ᱠᱚᱲᱦᱟ ᱨᱮᱜᱮ ᱟᱸᱫᱟᱜ ᱦᱩᱭᱩᱜᱼᱟ᱾ ᱜᱮᱥᱤᱧ ᱡᱩᱞᱟ, ᱜᱮᱥ ᱡᱩᱞ ᱠᱟᱛᱮ ᱱᱟᱥᱮᱱᱟᱜ ᱤᱧ ᱟᱸᱫᱟᱜ ᱧᱚᱜᱟᱜᱼᱟ᱾ ᱟᱨ ᱵᱷᱤᱰᱤᱭᱳ ᱫᱚ ᱛᱚᱸᱜᱮ ᱨᱮᱜᱮ ᱦᱮᱱᱟᱜ ᱛᱟᱵᱚᱱᱟ, ᱟᱨ ᱧᱮᱞ ᱛᱟᱵᱚᱱ ᱯᱮ ᱱᱟᱦᱟᱜ ᱟᱨᱦᱚᱸ᱾ ᱱᱚᱜᱼᱚᱭ ᱟᱸᱫᱟᱜ ᱦᱩᱭ ᱜᱚᱫᱮᱜᱼᱟ᱾ ᱟᱫᱚ ᱟᱹᱰᱤ ᱦᱚᱲ ᱜᱮ ᱦᱟᱺᱰᱤ ᱫᱚ ᱵᱟᱠᱚ ᱠᱩᱥᱤᱭᱟᱜᱼᱟ, ᱟᱨ ᱦᱟᱺᱰᱤ ᱯᱟᱹᱨᱣᱟᱹ ᱵᱟᱠᱚ ᱧᱩᱭᱟ ᱟᱹᱰᱤ ᱦᱚᱲ ᱜᱮ᱾ ᱟᱨ ᱢᱮᱱᱠᱷᱟᱱ ᱟᱵᱚ ᱫᱚᱵᱚ ᱧᱩ ᱠᱮᱫ ᱵᱟᱵᱚ ᱧᱩ ᱠᱮᱫ, ᱟᱵᱚᱣᱟᱜ ᱫᱚ ᱥᱮᱨᱣᱟ ᱨᱮ ᱢᱮᱱᱟᱜᱼᱟ, ᱦᱟᱯᱲᱟᱢ ᱠᱚᱫᱚ ᱢᱤᱫ ᱯᱷᱩᱲᱩᱜ ᱵᱟᱨ ᱯᱷᱩᱲᱩᱜ ᱪᱚᱰᱚᱨ ᱟᱠᱚ ᱜᱮᱭᱟ ᱵᱚᱱ᱾ ᱟᱫᱚ ᱩᱱᱠᱩ ᱜᱮ ᱦᱟᱺᱰᱤ ᱯᱟᱹᱨᱣᱟᱹ ᱪᱚᱰᱚᱨ ᱞᱟᱹᱜᱤᱫ ᱛᱮᱫᱚ ᱦᱟᱯᱲᱟᱢ ᱠᱚ ᱞᱟᱹᱜᱤᱫ ᱜᱮ᱾ ᱚᱱᱟᱛᱮ ᱤᱧ ᱫᱚ ᱡᱟᱦᱟᱱᱟᱜ ᱚᱱᱠᱟᱱ ᱯᱚᱨᱚᱵᱽ ᱠᱚ ᱦᱩᱭᱩᱜ ᱠᱷᱟᱱ ᱫᱚ ᱦᱟᱺᱰᱤ ᱫᱚᱧ ᱦᱟᱹᱨ ᱜᱮᱭᱟ ᱠᱟᱹᱴᱤᱡ ᱨᱮᱦᱚᱸ, ᱢᱟᱱᱮ ᱪᱚᱰᱚᱨ ᱞᱟᱹᱜᱤᱫ ᱫᱚᱧ ᱦᱟᱹᱨ ᱜᱮᱭᱟ, ᱪᱚᱰᱚᱨ ᱠᱚᱜᱮᱭᱟᱞᱮ᱾ ᱠᱟᱨᱚᱱ ᱤᱧ ᱫᱚ ᱵᱚᱸᱜᱟ ᱵᱩᱨᱩ ᱠᱚ ᱟᱹᱰᱤ ᱡᱳᱨ ᱠᱚ ᱫᱟᱞᱤᱧ ᱜᱮᱭᱟ᱾ ᱟᱨ ᱚᱱᱟ ᱪᱤᱠᱟᱹ ᱟᱫᱚ ᱯᱚᱨᱚᱵᱽ ᱠᱚᱨᱮ ᱫᱚ ᱦᱟᱺᱰᱤ ᱫᱚᱧ ᱦᱟᱹᱨ ᱜᱮᱭᱟ, ᱠᱟᱨᱚᱱ ᱫᱚ ᱱᱟᱦᱟᱜ ᱤᱧ ᱟᱹᱠᱤᱞ ᱟᱠᱟᱱᱟ᱾ ᱦᱟᱺᱰᱤ ᱢᱟᱲᱟᱝ ᱢᱟᱲᱟᱝ ᱫᱚ ᱤᱧ ᱵᱟᱹᱵᱩ ᱦᱩᱰᱤᱧ ᱡᱚᱠᱷᱟᱱ ᱦᱟᱺᱰᱤ ᱠᱚ ᱵᱟᱹᱧ ᱦᱟᱹᱨ ᱵᱟᱲᱟᱭᱮᱫ ᱛᱟᱦᱮᱸᱫ ᱜᱮᱭᱟ᱾ ᱚᱱᱠᱟ ᱡᱟᱦᱟᱱ ᱯᱚᱨᱚᱵᱽ ᱠᱚᱨᱮ ᱦᱟᱺᱰᱤ ᱵᱟᱹᱧ ᱦᱟᱹᱨᱟ᱾ ᱟᱫᱚ ᱩᱱᱫᱚ ᱩᱱᱟᱹᱜ ᱵᱟᱲᱟᱭ ᱦᱚᱸ ᱵᱟᱝ ᱛᱟᱦᱮᱸ ᱠᱟᱱᱟ᱾ ᱱᱚᱛᱮ ᱨᱮᱞᱮ ᱛᱟᱦᱮᱱᱟ, ᱫᱤᱥᱚᱢ ᱥᱮᱫ ᱨᱮᱢᱟ ᱠᱚ ᱪᱚᱰᱚᱨᱮᱫ ᱜᱮᱭᱟ ᱞᱟᱹᱭᱟᱹᱧ, ᱟᱫᱚ ᱚᱱᱟᱛᱮ ᱱᱚᱰᱮ ᱫᱚ ᱦᱟᱺᱰᱤ ᱵᱟᱹᱧ ᱦᱟᱹᱨᱮᱫ ᱛᱟᱦᱮᱸᱫᱼᱟ᱾ ᱮᱱᱛᱮ ᱚᱱᱟ ᱨᱮᱱᱟᱜ ᱥᱟᱡᱟᱧ ᱧᱟᱢ ᱠᱮᱜᱼᱟ, ᱦᱟᱺᱰᱤ ᱵᱟᱹᱧ ᱦᱟᱹᱨ ᱠᱷᱟᱹᱛᱤᱨ ᱛᱮ᱾ ᱟᱹᱰᱤ ᱥᱟᱡᱟᱧ ᱧᱟᱢ ᱠᱮᱜᱼᱟ ᱟᱹᱰᱤ ᱫᱷᱟᱣ ᱜᱮ᱾ ᱚᱱᱠᱟ ᱫᱚ ᱵᱟᱹᱧ ᱵᱩᱡᱽ ᱛᱟᱦᱮᱸᱫ ᱢᱟᱲᱟᱝ ᱫᱚ, ᱪᱮᱫᱟᱜ ᱤᱧ ᱱᱚᱝᱠᱟᱜ ᱠᱟᱱᱟ᱾ ᱟᱫᱚ ᱨᱟᱱ ᱠᱚᱧ ᱡᱚᱢᱮᱫ ᱛᱟᱦᱮᱸ ᱠᱟᱱᱟ, ᱨᱟᱱ ᱠᱚᱧ ᱡᱚᱢᱟ, ᱨᱟᱱ ᱠᱚᱛᱮ ᱦᱚᱸ ᱵᱟᱹᱧ ᱵᱮᱥᱚᱜ ᱛᱟᱦᱮᱸᱫᱼᱟ᱾ 8 ᱫᱤᱱ, 10 ᱫᱤᱱ, ᱠᱤᱱᱛᱩ ᱞᱟᱸᱜᱟ ᱵᱟᱹᱧ ᱞᱟᱸᱜᱟᱜ ᱛᱟᱦᱮᱱᱟ᱾ ᱟᱹᱰᱤ ᱨᱚᱠᱚᱢ ᱥᱟᱡᱟ ᱠᱚ ᱮᱢᱟᱫ ᱛᱤᱧᱟᱹ᱾ ᱱᱚᱣᱟ ᱢᱟ ᱦᱟᱯᱲᱟᱢ ᱠᱚᱜᱮ ᱵᱚ ᱪᱚᱰᱚᱨ ᱟᱠᱚᱣᱟ ᱛᱚ, ᱟᱫᱚ ᱦᱟᱯᱲᱟᱢ ᱠᱚᱜᱮ ᱯᱟᱞᱮ ᱠᱷᱚᱡᱚᱜ ᱠᱟᱱ ᱛᱟᱦᱮᱱᱟᱠᱚ ᱦᱟᱺᱰᱤ ᱠᱚ ᱪᱚᱰᱚᱨ ᱟᱠᱚ ᱦᱩᱭᱩᱜᱼᱟ᱾ ᱚᱱᱟ ᱪᱤᱠᱟᱹ ᱟᱫᱚ ᱦᱟᱺᱰᱤ ᱫᱚᱧ ᱦᱟᱹᱨ ᱜᱮᱭᱟ ᱤᱧ ᱫᱚ᱾ ᱟᱨ ᱠᱟᱹᱴᱤᱡ ᱠᱚᱢ ᱨᱮᱦᱚᱸ, ᱵᱮᱥᱤ ᱨᱮᱦᱚᱸ ᱠᱟᱹᱴᱤᱡ ᱤᱧ ᱦᱟᱹᱨ ᱠᱟᱜᱼᱟ, ᱪᱚᱰᱚᱨ, ᱢᱟᱱᱮ ᱪᱚᱰᱚᱨ ᱵᱟᱞᱮ ᱫᱩᱞ ᱵᱟᱲᱟ ᱧᱚᱜ ᱠᱟᱜᱼᱟ ᱞᱮ ᱦᱟᱺᱰᱤ ᱫᱚ, ᱚᱱᱟ ᱪᱤᱠᱟᱹᱧ ᱦᱟᱹᱨ ᱜᱮᱭᱟ᱾ ᱟᱨ ᱵᱟᱝ ᱵᱚ ᱠᱩᱥᱤᱭᱟᱜᱼᱟ, ᱟᱨ ᱟᱹᱰᱤ ᱦᱚᱲ ᱫᱚᱵᱚ ᱠᱩᱥᱤᱭᱟᱜ ᱜᱮᱭᱟ᱾ ᱦᱳᱭ, ᱟᱵᱚ ᱫᱚ ᱡᱚᱱᱢᱚᱜ ᱠᱷᱚᱱ ᱦᱟᱺᱰᱤ ᱜᱮ ᱛᱟᱵᱚᱱ, ᱦᱟᱺᱰᱤ ᱢᱟᱵᱚ ᱫᱩᱞ ᱜᱮᱭᱟ᱾ ᱚᱠᱚᱭ ᱴᱷᱮᱱ ᱚᱠᱟ ᱞᱮᱠᱟ ᱠᱚ, ᱚᱠᱚᱭ ᱨᱮᱱ ᱦᱟᱯᱲᱟᱢ ᱠᱚ ᱚᱠᱟ ᱞᱮᱠᱟ ᱚᱠᱚᱭ ᱴᱷᱮᱱ ᱠᱚ ᱟᱥᱚᱜᱼᱟ, ᱚᱱᱟ ᱫᱚ ᱞᱟᱹᱭ ᱫᱚ ᱢᱩᱥᱠᱤᱞ ᱜᱮᱭᱟ᱾ ᱟᱫᱚ ᱤᱧ ᱫᱚ ᱞᱩᱛᱩᱨ ᱠᱚ ᱯᱮᱴᱮᱨ ᱟᱠᱟᱫᱤᱧᱟ, ᱚᱱᱟ ᱪᱤᱠᱟᱹᱧ ᱦᱟᱺᱰᱤ ᱫᱚᱧ ᱦᱟᱹᱨ ᱜᱮᱭᱟ᱾ ᱴᱷᱤᱠ ᱜᱮᱭᱟ, ᱚᱱᱟ ᱫᱚ ᱟᱸᱫᱟᱜ ᱦᱩᱭ ᱜᱚᱫ, ᱟᱸᱫᱟᱜ ᱦᱩᱭᱱᱟ, ᱤᱱᱠᱟᱹ ᱜᱤᱧ ᱟᱸᱫᱟᱜᱟ᱾ ᱟᱨᱦᱚᱸ ᱟᱫᱚ ᱞᱟᱦᱟ ᱥᱮᱫ ᱱᱟᱦᱟᱜ ᱵᱚ ᱧᱮᱞᱟ᱾ ᱦᱳᱭ, ᱮᱱᱟᱝ ᱤᱧ ᱢᱮᱱᱮᱫ ᱛᱟᱦᱮᱸᱫ ᱫᱚ, ᱚᱱᱟ ᱞᱩᱛᱩᱨ ᱠᱚ ᱯᱮᱴᱮᱨ ᱠᱟᱫᱤᱧᱟ᱾ ᱟᱫᱚ ᱚᱱᱟ ᱫᱚ ᱟᱞᱮᱭᱤᱡ ᱚᱲᱟᱜ ᱜᱚᱢᱠᱮ ᱟᱨ ᱱᱩᱭ ᱫᱷᱚᱱᱚᱱᱡᱚᱭ ᱥᱚᱨᱮᱱ ᱵᱟᱹᱵᱩ ᱛᱤᱠᱤᱱ ᱜᱮᱠᱤᱱ ᱢᱤᱛᱟᱹᱧ ᱠᱟᱱᱟ, "ᱯᱟᱥᱮᱡ ᱵᱚᱸᱜᱟ ᱠᱚᱠᱚ ᱯᱮᱴᱮᱨᱮᱫ ᱢᱮ, ᱚᱱᱟᱛᱮ ᱵᱟᱢ ᱵᱮᱥᱚᱜ ᱠᱟᱱᱟ᱾" ᱟᱫᱚ ᱚᱱᱟ ᱪᱤᱠᱟᱹ ᱦᱟᱺᱰᱤ ᱟᱫᱚᱧ ᱦᱟᱹᱨ ᱠᱮᱫ ᱠᱷᱟᱱᱤᱧ ᱴᱷᱤᱠ ᱮᱱᱟ᱾ ᱩᱱ ᱠᱷᱚᱱᱟᱜ ᱤᱧ ᱵᱚᱛᱚᱨ ᱟᱠᱟᱱᱟ, ᱦᱟᱺᱰᱤ ᱫᱚᱧ ᱦᱟᱹᱨ᱾ ᱟᱨ ᱫᱷᱩᱛᱤᱧ ᱟᱴᱮᱫ ᱟᱠᱟᱫᱼᱟ᱾ ᱚᱱᱟ ᱫᱷᱩᱛᱤ ᱨᱮ ᱩᱵ ᱟᱫ ᱞᱚᱜ ᱟᱹᱧ ᱦᱟᱸᱜ, ᱚᱱᱟᱛᱮ ᱱᱚᱣᱟ ᱪᱟᱴᱩ ᱛᱮᱜᱮᱧ ᱤᱭᱟᱹᱭᱟ᱾ ᱱᱚᱣᱟ ᱫᱷᱩᱛᱤ ᱨᱤᱧ ᱛᱟᱥᱮ ᱞᱟᱹᱜᱤᱫ᱾ ᱦᱟᱯᱮᱧ ᱩᱵ ᱞᱮᱜᱮ᱾ ᱫᱚ ᱨᱟᱲᱮᱡ ᱮᱱᱟ᱾ ᱱᱤᱛᱚᱜ ᱫᱚ ᱦᱚᱸᱜᱼᱚᱭ ᱛᱟᱥᱮ ᱞᱮᱜᱼᱟᱹᱧ ᱱᱚᱣᱟ ᱫᱷᱩᱛᱤ ᱨᱮ᱾ ᱨᱟᱲᱮᱡ ᱮᱱᱛᱮᱧ ᱦᱟᱹᱨᱟ᱾ ᱨᱟᱲᱮᱡ ᱩᱛᱟᱹᱨ ᱦᱚᱪᱚ ᱦᱩᱭᱩᱜᱼᱟ, ᱵᱟᱝ ᱨᱟᱲᱮᱡ ᱞᱮᱱᱠᱷᱟᱱ ᱫᱚ ᱦᱟᱺᱰᱤ ᱴᱷᱤᱠ ᱵᱟᱝ ᱦᱩᱭᱩᱜᱼᱟ᱾ ᱟᱨ ᱱᱚᱣᱟ ᱯᱷᱩᱨᱯᱷᱩᱨᱤᱭᱟᱹ ᱫᱟᱠᱟ ᱠᱷᱟᱱ ᱫᱚ ᱟᱨᱚ ᱵᱷᱟᱜᱤᱜᱼᱟ᱾ ᱟᱨ ᱰᱩᱸᱵᱟᱹᱜ ᱰᱩᱸᱵᱟᱹᱜ ᱛᱟᱦᱮᱸ ᱞᱮᱱᱠᱷᱟᱱ ᱚᱱᱟᱨᱮ ᱨᱟᱹᱱᱩ ᱵᱟᱝ ᱵᱚᱞᱚ ᱞᱮᱱᱠᱷᱟᱡ ᱫᱚ ᱵᱟᱭ ᱤᱥᱤᱱᱚᱜᱼᱟ᱾ ᱚᱱᱟ ᱨᱟᱹᱱᱩᱧ ᱜᱮᱡᱮᱨ ᱧᱚᱜᱟ, ᱱᱚᱣᱟ ᱨᱮᱜᱮᱧ ᱜᱮᱡᱮᱨᱟ᱾ ᱚᱱᱟ ᱫᱚ ᱟᱨ ᱛᱤ ᱛᱮ ᱚᱛᱟᱛ ᱫᱚ ᱵᱟᱭ ᱜᱮᱡᱮᱨᱚᱜᱼᱟ ᱛᱚ, ᱱᱚᱣᱟᱛᱮ ᱯᱞᱮᱴ ᱛᱮ ᱜᱮᱡᱮᱨᱮᱜᱼᱟ᱾ ᱨᱟᱹᱱᱩ ᱜᱮᱡᱮᱨ ᱫᱚ ᱵᱟᱹᱧ ᱧᱮᱞ ᱧᱟᱢ ᱦᱚᱪᱚ ᱫᱟᱲᱮᱭᱟᱫᱟ, ᱵᱟᱹᱧ ᱵᱩᱡᱷᱟᱹᱣ ᱫᱟᱲᱮᱭᱟᱫᱟ᱾ ᱴᱷᱤᱠ ᱜᱮᱭᱟ, ᱧᱮᱞ ᱥᱚᱡᱷᱮ ᱛᱟᱵᱚᱱ ᱦᱟᱸᱜ ᱵᱩᱡᱷᱟᱹᱣ ᱜᱮᱭᱟ ᱯᱮ ᱱᱟᱦᱟᱜ ᱪᱮᱫ ᱞᱮᱠᱟ ᱜᱮᱡᱮᱨ᱾ ᱱᱚᱜᱼᱚᱭ ᱯᱞᱮᱴ ᱛᱤᱧ ᱜᱮᱡᱮᱨᱮᱜᱼᱟ ᱚᱱᱟ ᱫᱚ᱾ ᱟᱨ ᱫᱟᱠᱟ ᱫᱚ ᱮᱠᱫᱚᱢ ᱨᱟᱲᱮᱡ ᱩᱛᱟᱹᱨ ᱦᱩᱭᱩᱜᱼᱟ, ᱞᱚᱞᱚ ᱞᱚᱞᱚ ᱦᱟᱹᱨ ᱫᱚ ᱵᱟᱭ ᱜᱟᱱᱚᱜᱼᱟ᱾ ᱞᱚᱞᱚ ᱞᱚᱞᱚ ᱦᱟᱹᱨ ᱞᱮᱠᱷᱟᱱ ᱟᱹᱰᱤ ᱥᱚᱢᱚᱭ ᱫᱚ ᱩᱫ ᱦᱚᱸ ᱚᱢᱚᱱᱟᱜ ᱜᱮᱭᱟ, ᱵᱟᱠᱷᱟᱱ ᱫᱚ ᱡᱚᱡᱚᱜᱼᱟ᱾ ᱟᱨ ᱨᱟᱹᱱᱩ ᱨᱟᱱ ᱫᱚ ᱦᱚᱸᱜ ᱚᱱᱠᱟ ᱜᱮᱡᱮᱨ ᱦᱩᱭᱩᱜᱼᱟ, ᱯᱩᱨᱟᱹ ᱜᱮᱡᱮᱨ ᱜᱩᱸᱰᱟᱹ ᱦᱩᱭᱩᱜᱼᱟ᱾ ᱡᱟᱦᱟᱸ ᱞᱮᱠᱟ ᱢᱟᱲᱟᱝ ᱚᱵᱚᱥᱛᱟ ᱛᱟᱦᱮᱸ ᱠᱟᱱᱟ ᱨᱟᱹᱱᱩ ᱪᱟᱯᱟᱫ ᱞᱟᱦᱟᱨᱮ, ᱚᱱᱠᱟ ᱜᱮ ᱜᱮᱡᱮᱨ ᱦᱩᱭᱩᱜᱼᱟ, ᱦᱚᱞᱚᱝ ᱩᱛᱟᱹᱨ ᱦᱩᱭᱩᱜᱼᱟ᱾ ᱱᱤᱛᱚᱜ ᱫᱚ ᱦᱩᱭᱱᱟ, ᱜᱮᱡᱮᱨ ᱦᱩᱭ ᱠᱮᱜᱼᱟᱹᱧ᱾ ᱟᱫᱚ ᱱᱚᱣᱟ ᱨᱤᱧ ᱮᱨᱟᱜᱼᱟ᱾ ᱴᱩᱠᱩᱡ ᱨᱮᱦᱚᱸ ᱠᱟᱹᱴᱤᱡ ᱤᱧ ᱞᱟᱜᱟᱣᱟᱜᱼᱟ᱾ ᱢᱟᱠᱷᱟᱣᱟᱜ ᱠᱟᱱᱟ ᱠᱟᱹᱴᱤᱡ᱾ ᱢᱟᱠᱷᱟᱣ ᱵᱚᱞᱛᱮ ᱪᱮᱫ, ᱱᱚᱣᱟ ᱠᱚᱨᱮᱧ ᱮᱨᱟᱜ ᱠᱟᱱᱟ ᱠᱟᱹᱴᱤᱡ ᱴᱩᱠᱩᱡ ᱨᱮ᱾ ᱤᱧ ᱢᱟᱠᱷᱟᱣ ᱡᱚᱛᱚᱧ ᱢᱮᱥᱟᱭᱟ, ᱢᱟᱠᱷᱟᱣ ᱢᱟᱱᱮ ᱢᱮᱥᱟᱭᱟᱹᱧ᱾ ᱛᱮ ᱡᱚᱛᱚ ᱫᱟᱠᱟ ᱨᱮ ᱢᱮᱥᱟᱜ ᱢᱟ᱾ ᱚᱱᱠᱟ ᱩᱞᱴᱟᱹ ᱩᱞᱴᱤᱭᱟᱜ ᱠᱷᱟᱱ ᱜᱮ ᱢᱮᱥᱟᱜᱼᱟ᱾ ᱡᱚᱛᱚ ᱞᱟᱛᱟᱨ ᱫᱷᱟᱹᱨᱤᱡ ᱜᱚᱴᱟ ᱡᱚᱛᱚ ᱨᱮ ᱢᱮᱥᱟᱜ ᱢᱟ᱾ ᱡᱟᱭᱜᱟ ᱠᱚ ᱠᱟᱹᱴᱤᱡ ᱠᱟᱹᱴᱤᱡ ᱜᱮᱭᱟ, ᱰᱮᱠᱪᱤ ᱴᱩᱠᱩᱡ, ᱦᱟᱥᱟ ᱴᱩᱠᱩᱡ ᱢᱟ ᱵᱟᱹᱱᱩᱜ ᱟᱱᱟ᱾ ᱵᱟᱹᱱᱩᱜ ᱟᱱᱟ ᱫᱚ ᱵᱟᱝ, ᱢᱮᱱᱟᱜ ᱜᱮᱭᱟ, ᱟᱫᱚ ᱵᱟᱝ ᱟᱹᱜᱩ ᱦᱩᱭᱩᱜᱼᱟ᱾ ᱚᱠᱟ ᱠᱚᱨᱮᱢ ᱫᱚᱦᱚᱭᱟ, ᱚᱱᱟᱛᱮ ᱦᱟᱥᱟ ᱴᱩᱠᱩᱡ ᱫᱚ ᱵᱟᱝ ᱟᱹᱜᱩ ᱦᱩᱭᱩᱜᱼᱟ, ᱵᱟᱠᱷᱟᱱ ᱫᱚ ᱦᱟᱥᱟ ᱴᱩᱠᱩᱡ ᱨᱮᱱᱟᱜ ᱜᱮ ᱦᱟᱺᱰᱤ ᱫᱚ ᱴᱷᱤᱠᱚᱜᱼᱟ, ᱰᱮᱠᱪᱤ ᱴᱩᱠᱩᱡ ᱠᱷᱚᱡ ᱫᱚ᱾ ᱟᱨ ᱨᱟᱲᱮᱡ ᱫᱚ ᱯᱩᱨᱟᱹ ᱨᱟᱲᱮᱡ ᱩᱛᱟᱹᱨ ᱦᱩᱭᱩᱜᱼᱟ᱾ ᱞᱚᱞᱚ ᱞᱚᱞᱚ ᱫᱚ ᱮᱠᱫᱚᱢ ᱦᱚᱨ ᱵᱟᱭ ᱜᱟᱱᱚᱜᱼᱟ᱾ ᱦᱩᱭᱱᱟ, ᱢᱟᱠᱷᱟᱣ ᱦᱩᱭ᱾ ᱟᱫᱚ ᱚᱱᱟ ᱰᱮᱠᱪᱤ ᱨᱮᱜᱮᱧ ᱥᱟᱢᱵᱟᱣ ᱠᱟᱜᱼᱟ᱾ ᱟᱨ 3-4 ᱫᱤᱱ ᱠᱷᱟᱱ ᱜᱮ ᱦᱟᱺᱰᱤ ᱵᱮᱱᱟᱜᱼᱟ᱾ ᱟᱨᱚ ᱥᱤᱛᱩᱝ ᱫᱤᱱ ᱫᱚ ᱵᱟᱨᱥᱤᱧ ᱛᱮᱦᱚᱸ ᱦᱟᱺᱰᱤ ᱵᱮᱱᱟᱜ ᱜᱮᱭᱟ, ᱵᱷᱟᱜᱮ ᱨᱟᱹᱱᱩ ᱡᱩᱫᱤ ᱛᱟᱦᱮᱱᱟ᱾ ᱟᱨ ᱨᱟᱵᱟᱝ ᱫᱤᱱ ᱫᱚ ᱠᱟᱹᱴᱤᱡ ᱥᱚᱢᱚᱭᱮ ᱦᱟᱛᱟᱣᱟ᱾ ᱫᱟᱠᱟ ᱠᱟᱹᱴᱤᱡ ᱤᱭᱟᱹ ᱧᱚᱜ ᱦᱚᱪᱚ ᱠᱟᱜᱼᱟ, ᱚᱱᱟᱛᱮ ᱛᱤᱨᱮ ᱞᱟᱴᱷᱟᱜ ᱠᱟᱱᱟ, ᱵᱟᱠᱷᱟᱡ ᱫᱚ ᱵᱟᱭ ᱞᱟᱴᱷᱟᱜᱼᱟ ᱛᱤ ᱠᱚᱨᱮ ᱦᱚᱸ᱾ ᱟᱫᱚ ᱛᱮᱱ ᱠᱟᱜ ᱦᱩᱭᱩᱜᱼᱟ᱾ ᱟᱨ ᱫᱤᱥᱚᱢ ᱥᱮᱱ ᱨᱮᱫᱚ ᱥᱟᱠᱟᱢ ᱛᱮᱦᱚᱸ ᱠᱚ ᱛᱮᱱ ᱠᱟᱜ ᱜᱮᱭᱟ᱾ ᱥᱟᱨᱡᱚᱢ ᱥᱟᱠᱟᱢ, ᱥᱟᱠᱟᱢ ᱵᱚᱞᱛᱮ ᱥᱟᱨᱡᱚᱢ ᱥᱟᱠᱟᱢ ᱛᱮ᱾ ᱚᱱᱟ ᱫᱚ ᱪᱮᱫᱟᱜ ᱠᱚ ᱛᱮᱱ ᱠᱟᱜᱼᱟ, ᱚᱱᱟ ᱫᱚ ᱵᱟᱹᱧ ᱵᱟᱲᱟᱭᱟ᱾ ᱛᱚ ᱥᱟᱨᱡᱚᱢ ᱥᱟᱠᱟᱢ ᱛᱮᱦᱚᱸ ᱠᱚ ᱛᱮᱱ ᱠᱟᱜ ᱜᱮᱭᱟ, ᱯᱟᱛᱲᱟ ᱠᱚᱛᱮ ᱦᱚᱸ᱾ ᱟᱨ ᱵᱷᱤᱰᱤᱭᱳ ᱫᱚ ᱪᱮᱫ ᱞᱮᱠᱟ ᱯᱮ ᱧᱮᱞ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱰᱟᱭ ᱦᱚᱪᱚᱭᱤᱧᱟ᱾ ᱟᱹᱰᱤ ᱪᱮᱦᱨᱟ ᱵᱟᱹᱧ ᱨᱟᱠᱟᱵ ᱫᱟᱲᱮᱭᱟᱫᱼᱟ, ᱧᱮᱞ ᱥᱚᱡᱷᱮ ᱠᱟᱜ ᱛᱟᱵᱚᱱ ᱯᱮ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱡᱷᱟᱹᱞ ᱜᱮᱭᱟ᱾ ᱟᱫᱚ ᱦᱩᱭᱮᱱ ᱛᱟᱵᱚᱱᱟ᱾ 3-4 ᱫᱤᱱ ᱠᱷᱟᱱ ᱜᱮ ᱤᱥᱤᱱᱚᱜᱼᱟ᱾ ᱟᱫᱚ ᱵᱚ ᱪᱚᱰᱚᱨᱟ, ᱪᱚᱰᱚᱨ ᱠᱟᱛᱮ ᱵᱚ ᱧᱩᱭᱟ ᱱᱟᱦᱟᱜ᱾ ᱢᱟ ᱛᱚᱵᱮ, ᱡᱚᱛᱚ ᱜᱮᱵᱚ ᱧᱩ ᱦᱟᱹᱴᱤᱧ᱾